ᱥᱚᱢᱟᱡᱽ ᱨᱮᱱᱟᱜ ᱪᱮᱫ ᱥᱚᱱᱟ, ᱥᱚᱱᱟ ᱥᱟᱱᱛᱟᱲ ᱥᱚᱢᱟᱡᱽ ᱥᱩᱥᱟᱹᱨᱟ᱾ ᱟᱹᱵᱩᱱ ᱥᱮ ᱥᱚᱢᱟᱡᱽ ᱨᱮᱱᱟᱜ ᱪᱮᱫ ᱥᱚᱱᱟ ᱥᱟᱱᱛᱟᱲ ᱥᱚᱢᱟᱡᱽ ᱥᱩᱥᱟᱹᱨᱟ᱾ ᱱᱤᱭᱟᱹ ᱪᱟᱸᱫᱚ ᱨᱮᱱᱟᱜ ᱯᱟᱨᱚᱢᱮᱱ 6 ᱟᱨ 7 ᱡᱟᱱᱩᱣᱟᱨᱤ ᱟᱥᱟᱢ ᱯᱚᱱᱚᱛ ᱪᱤᱨᱟᱝ ᱡᱮᱞᱟ ᱨᱮᱭᱟᱜ 834 ᱱᱚᱢᱵᱚᱨ ᱟᱢᱛᱚᱞᱟ ᱵᱟᱞᱟᱯᱟᱲᱟ LP school ᱵᱚᱞ ᱮᱱᱮᱡ ᱰᱟᱹᱦᱤ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱪᱤᱨᱟᱝ ᱡᱮᱞᱟ ᱠᱚᱢᱤᱴᱤ ᱨᱮᱭᱟᱜ ᱯᱮ ᱫᱷᱟᱣᱟᱜ ᱴᱨᱤᱭᱮᱱᱤᱭᱟᱞ ᱠᱚᱱᱯᱷᱟᱨᱮᱱᱥ ᱟᱨ All Santal Women Association of Assam, ᱟᱥᱣᱟ, ᱪᱤᱨᱟᱝ ᱡᱮᱞᱟ ᱵᱟᱭᱥᱤ ᱨᱮᱭᱟᱜ ᱯᱟᱹᱦᱤᱞ ᱫᱷᱟᱣᱟᱜ ᱵᱟᱪᱷᱨᱤ ᱥᱚᱵᱷᱟ ᱞᱮᱠᱟᱛᱮ ᱥᱚᱦᱨᱟᱭ ᱯᱚᱨᱚᱵᱽ ᱦᱚᱸᱠᱚ ᱟᱛᱟᱝ ᱫᱟᱨᱟᱢ ᱠᱮᱫᱟ᱾ ᱚᱱᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ BTR ᱨᱮᱱ ᱪᱤᱯ ᱮᱠᱡᱤᱠᱤᱭᱩᱴᱤᱵᱷ ᱢᱮᱢᱵᱟᱨ ᱯᱨᱚᱢᱳᱫ ᱵᱚᱲᱚ ᱥᱟᱶᱛᱮ BTR ᱨᱮᱱ EM Wilson ᱦᱟᱸᱥᱫᱟ, ᱥᱤᱰᱞᱤ ᱠᱚᱱᱥᱴᱤᱴᱩᱭᱮᱱᱥᱤ ᱨᱮᱱ MLA ᱡᱚᱭᱚᱱᱛᱚ ᱵᱚᱥᱩᱢᱟᱛᱟᱨᱤ ᱮᱢᱟᱱ ᱜᱚᱢᱠᱮ ᱠᱚ ᱥᱮᱴᱮᱨ ᱞᱮᱱᱟ᱾ ᱚᱱᱟ ᱠᱟᱹᱢᱤ ᱦᱚᱨᱟ ᱨᱮ ᱨᱟᱹᱥᱠᱟᱹ ᱦᱚᱪᱚ ᱠᱚ ᱞᱟᱹᱜᱤᱫ ᱥᱟᱱᱛᱟᱞᱤ ᱥᱤᱝᱜᱟᱨ ᱥᱴᱤᱯᱷᱮᱱ ᱴᱩᱰᱩ, ᱨᱚᱛᱷᱤᱱ ᱠᱤᱥᱠᱩ, ᱢᱚᱧᱡᱩ ᱢᱩᱨᱢᱩ ᱥᱟᱶᱛᱮ ᱟᱥᱟᱢ ᱫᱤᱥᱚᱢ ᱨᱮᱱ ᱜᱟᱭᱱᱟᱦᱟᱨ ᱱᱟᱪᱚᱱᱤᱭᱟᱹ ᱢᱟᱹᱫᱟᱹᱲᱤᱭᱟᱹ ᱦᱚᱸᱠᱚ ᱥᱮᱴᱮᱨ ᱞᱮᱱ ᱛᱟᱦᱮᱸ ᱠᱟᱱᱟ᱾ ᱪᱚᱞᱚ ᱮᱱᱠᱷᱟᱱ ᱚᱱᱟ ᱟᱠᱷᱲᱟ ᱠᱷᱚᱱ BTR ᱨᱮᱱ EM Wilson ᱦᱟᱸᱥᱫᱟ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱯᱟᱹᱦᱤᱞ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱨ ᱥᱟᱱᱛᱟᱞ ᱢᱚᱦᱤᱞᱟ ᱥᱚᱢᱤᱛᱤ ᱨᱮᱱ ᱥᱟᱨᱦᱟᱣ ᱤᱧ ᱮᱢᱟ ᱠᱚ ᱠᱟᱱᱟ ᱡᱮ ᱛᱮᱦᱮᱧ ᱩᱱᱠᱩᱣᱟᱜ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱛᱮᱥᱟᱨᱟᱜ ᱚᱠᱟᱴᱟᱜ ᱫᱚ ᱵᱟᱹᱪᱨᱤ ᱫᱩᱯᱲᱩᱵ ᱥᱮ ᱦᱮᱞᱢᱮᱞ ᱟᱨ ᱥᱟᱱᱛᱟᱞ ᱢᱚᱦᱤᱞᱟ ᱥᱚᱢᱤᱛᱤ ᱨᱮᱭᱟᱜ ᱯᱟᱹᱦᱤᱞ ᱵᱟᱹᱪᱨᱤ ᱫᱩᱯᱲᱩᱵ ᱥᱮ ᱦᱮᱞᱢᱮᱞ ᱱᱚᱣᱟ ᱪᱤᱨᱟᱝ ᱡᱮᱞᱟ ᱵᱟᱹᱭᱥᱤ ᱨᱮᱭᱟᱜ ᱚᱠᱟᱴᱟᱜ ᱦᱩᱭᱩᱜ ᱠᱟᱱ ᱟᱨ ᱤᱧ ᱠᱚ ᱫᱮᱞᱟ ᱱᱮᱣᱛᱟ ᱠᱤᱫᱤᱧ, ᱥᱟᱶᱛᱮ ᱚᱠᱟᱴᱟᱜ ᱫᱚ ᱥᱚᱦᱨᱟᱭ ᱯᱚᱨᱚᱵᱽ ᱟᱛᱟᱝ ᱫᱟᱨᱟᱢ ᱯᱨᱳᱜᱨᱟᱢ ᱠᱚ ᱦᱩᱭ ᱦᱚᱪᱚᱭᱮᱫ ᱠᱟᱱ, ᱱᱚᱣᱟ ᱥᱮᱫ ᱞᱮᱠᱟᱛᱮ ᱥᱟᱱᱟᱢ ᱟᱵᱚ ᱦᱚᱯᱚᱱ ᱠᱚ ᱤᱧ ᱥᱮᱱ ᱠᱷᱚᱱ ᱢᱟᱱᱚᱛ ᱟᱨ ᱥᱟᱨᱦᱟᱣ ᱡᱚᱦᱟᱨ ᱤᱧ ᱮᱢᱟ ᱠᱚ ᱠᱟᱱᱟ᱾ ᱵᱤᱥᱮᱥ ᱠᱟᱛᱮ ᱱᱚᱣᱟ ᱥᱚᱦᱨᱟᱭ ᱯᱚᱨᱚᱵᱽ ᱚᱠᱟᱴᱟᱜ ᱫᱚ ᱦᱤᱡᱩᱜ ᱞᱟᱹᱜᱤᱫᱚᱜ ᱠᱟᱱ, ᱱᱚᱣᱟ ᱨᱮ ᱞᱟᱹᱜᱤᱫ ᱛᱮ ᱥᱟᱱᱟᱢ ᱠᱚ ᱡᱮᱢᱚᱱ ᱡᱟᱸᱠ ᱡᱚᱢᱚᱠ ᱛᱮᱵᱚᱱ ᱥᱟᱯᱲᱟᱣ ᱟᱨ ᱱᱚᱣᱟ ᱯᱚᱨᱚᱵᱽ ᱢᱟᱱᱟᱣ ᱞᱟᱹᱜᱤᱫ ᱛᱮ, ᱵᱤᱥᱮᱥ ᱠᱟᱛᱮ ᱱᱚᱣᱟ ᱡᱟᱹᱛ ᱨᱮᱭᱟᱜ ᱚᱠᱟᱴᱟᱜ ᱢᱤᱫᱴᱮᱱ ᱯᱚᱨᱚᱵᱽ ᱠᱟᱱ ᱥᱮ ᱢᱤᱫᱴᱮᱱ ᱩᱱᱩᱯᱨᱩᱢ ᱠᱟᱱ, ᱱᱚᱣᱟ ᱡᱤᱣᱮᱫ ᱫᱚᱦᱚᱭ ᱞᱟᱹᱜᱤᱫ ᱢᱤᱫᱴᱮᱱ ᱟᱦᱵᱟᱱ ᱤᱧ ᱫᱚᱦᱚᱭᱮᱫ ᱠᱟᱱᱟ᱾ ᱟᱨ ᱡᱚᱛᱚ ᱦᱚᱲ ᱜᱮ ᱱᱤᱛᱚᱜ ᱡᱮᱢᱚᱱ ᱨᱟᱹᱥᱠᱟᱹ ᱥᱮᱞᱮᱫ ᱛᱮ ᱥᱮ ᱚᱠᱟᱴᱟᱜ ᱫᱚ ᱛᱮᱦᱮᱧ ᱱᱚᱣᱟ ᱯᱚᱨᱚᱵᱽ ᱯᱚᱨᱵᱟᱥ ᱩᱱᱟᱹᱜ ᱫᱤᱱ ᱠᱷᱚᱱ ᱵᱚᱱ ᱢᱟᱱᱟᱣ ᱟᱹᱜᱩ ᱠᱚᱣᱟ, ᱟᱵᱚᱣᱟᱜ ᱢᱤᱫᱴᱮᱱ ᱟᱭᱰᱮᱱᱴᱤᱴᱤ ᱚᱱᱟ ᱥᱮᱞᱮᱫ ᱛᱮ ᱢᱤᱫᱴᱮᱱ ᱡᱚᱲᱤᱛᱚ ᱢᱮᱱᱟᱜ, ᱚᱱᱟ ᱡᱮᱢᱚᱱ ᱡᱟᱣᱜᱮ ᱵᱚᱡᱟᱣ ᱵᱚᱱ ᱫᱚᱦᱚᱭ, ᱚᱱᱟ ᱥᱮᱫ ᱞᱮᱠᱟᱛᱮ ᱛᱮᱦᱮᱧ ᱵᱤᱥᱮᱥ ᱠᱟᱭᱛᱮᱧ ᱢᱮᱱ ᱠᱮᱭᱟ, ᱱᱚᱣᱟ ᱥᱟᱶᱛᱮ ᱟᱵᱚᱣᱟᱜ ᱛᱮᱦᱮᱧ ᱚᱠᱟᱴᱟᱜ ᱵᱚᱱ ᱫᱟᱹᱵᱤᱭᱮᱫ ᱠᱟᱱ ᱥᱤᱰᱩᱞ ᱴᱨᱟᱭᱤᱵᱽ ᱥᱴᱮᱴᱟᱥ, ᱚᱱᱟ ᱠᱚᱨᱮ ᱱᱚᱣᱟ ᱠᱚ ᱵᱤᱥᱚᱭ ᱟᱹᱰᱤ ᱞᱟᱹᱠᱛᱤ ᱠᱟᱱᱟ ᱥᱮ ᱟᱹᱰᱤ ᱤᱢᱯᱚᱨᱴᱮᱱᱴ ᱜᱮᱭᱟ ᱥᱮ ᱟᱹᱰᱤ ᱜᱩᱨᱩᱛᱛᱚ ᱜᱮᱭᱟ᱾ ᱛᱚ ᱱᱚᱣᱟ ᱛᱤᱱᱟᱹᱜ ᱵᱚᱱ ᱢᱟᱨᱟᱝ ᱫᱟᱲᱮᱭᱟᱜᱼᱟ, ᱞᱟᱦᱟ ᱠᱚᱢᱟ ᱵᱚᱱ ᱦᱩᱭ ᱦᱚᱪᱚᱭᱮᱫ ᱠᱟᱱ ᱛᱟᱦᱮᱸ ᱠᱟᱱᱟ ᱟᱵᱚ ᱟᱹᱛᱩ ᱰᱤᱦᱟᱹᱛ ᱠᱚᱨᱮ ᱥᱮ ᱟᱵᱚ ᱜᱷᱟᱨᱚᱸᱡᱽ ᱠᱚᱨᱮ, ᱢᱮᱱᱠᱷᱟᱱ ᱢᱤᱫᱴᱮᱱ ᱞᱟᱹᱴᱩ ᱟᱠᱟᱨ ᱛᱮ ᱯᱚᱨᱚᱵᱽ ᱠᱚ, ᱱᱚᱣᱟ ᱥᱚᱦᱨᱟᱭ ᱯᱚᱨᱚᱵᱽ ᱠᱚ, ᱟᱛᱟᱝ ᱫᱟᱨᱟᱢ ᱯᱚᱨᱚᱵᱽ ᱠᱚ ᱥᱮ ᱵᱤᱫᱟᱹᱭ ᱯᱨᱳᱜᱨᱟᱢ ᱠᱚ ᱦᱩᱭᱩᱜ ᱠᱟᱱᱟ᱾ ᱛᱚ ᱱᱚᱣᱟ ᱠᱚ ᱯᱨᱳᱜᱨᱟᱢ ᱡᱮᱢᱚᱱ ᱡᱟᱠ ᱡᱚᱢᱚᱠ ᱛᱮᱵᱚᱱ ᱦᱩᱭ ᱦᱚᱪᱚᱭ ᱥᱮᱫ ᱞᱮᱠᱟᱛᱮ, ᱚᱱᱠᱟᱱ ᱠᱚ ᱡᱮᱢᱚᱱ ᱟᱨᱚ ᱵᱚᱱ ᱫᱮᱞᱟ ᱱᱮᱣᱛᱟ ᱠᱚ ᱥᱮᱫ ᱞᱮᱠᱟᱛᱮ ᱡᱮᱢᱚᱱ ᱟᱵᱚ ᱟᱥᱟᱢ ᱨᱮ ᱦᱚᱲ ᱦᱚᱯᱚᱱ ᱡᱮ ᱢᱮᱱᱟᱜ ᱵᱚᱱᱟ, ᱱᱚᱣᱟ ᱨᱮᱭᱟᱜ ᱢᱤᱫᱴᱮᱱ ᱯᱚᱨᱤᱪᱚᱭ ᱥᱮ ᱢᱤᱫᱴᱮᱱ ᱩᱯᱨᱩᱢ, ᱟᱨ ᱟᱵᱚᱣᱟᱜ ᱡᱮ ᱢᱤᱫᱴᱮᱱ ᱯᱚᱨᱚᱵᱽ ᱢᱮᱱᱟᱜᱼᱟ, ᱢᱟᱨᱟᱝ ᱯᱚᱨᱚᱵᱽ, ᱱᱚᱣᱟ ᱨᱮᱭᱟᱜ ᱢᱤᱫᱴᱮᱱ ᱩᱯᱨᱩᱢ ᱡᱮᱢᱚᱱ ᱜᱚᱴᱟ ᱵᱚᱱ ᱦᱩᱭ ᱦᱚᱪᱚᱭ ᱞᱟᱹᱜᱤᱫ ᱢᱤᱫᱴᱮᱱ ᱟᱦ্ᱵᱟᱱᱤᱧ ᱫᱚᱦᱚᱭᱮᱫ ᱠᱟᱱᱟ᱾ ᱟᱨ ᱧᱮᱞᱚᱜ ᱠᱟᱱᱟ ᱜᱚᱢᱠᱮ, ᱥᱟᱱᱛᱟᱲ ᱡᱟᱹᱛᱟᱜ ᱡᱟᱦᱟᱸ ᱫᱚ ᱟᱹᱰᱤ ᱨᱟᱹᱥᱠᱟᱹᱱ ᱯᱚᱨᱚᱵᱽ ᱠᱟᱱᱟ ᱥᱚᱦᱨᱟᱭ ᱯᱚᱨᱚᱵᱽ, ᱢᱮᱱᱠᱷᱟᱱ ᱢᱤᱫ ᱱᱮᱸᱰᱟ ᱟᱨ ᱱᱚᱣᱟ ᱨᱮᱭᱟᱜ ᱫᱚ ᱟᱵᱚᱨᱮᱱ ᱜᱟᱹᱠᱷᱩᱲ ᱠᱚ ᱢᱮᱱᱟᱜ ᱠᱚᱣᱟ, ᱚᱠᱚᱭ ᱠᱚᱫᱚ ᱟᱵᱚ ᱦᱚᱲ ᱦᱚᱯᱚᱱ ᱨᱮᱱ ᱜᱟᱹᱠᱷᱩᱲ ᱠᱚ ᱠᱟᱱᱟ ᱠᱚ᱾ ᱛᱮᱦᱮᱧ ᱤᱧ ᱢᱮᱱ ᱠᱮᱭᱟ, ᱟᱯᱟᱱ ᱟᱹᱯᱤᱱ ᱢᱤᱫᱴᱮᱱ ᱥᱤᱫᱽᱫᱷᱟᱱᱛᱚ ᱵᱚᱱ ᱦᱟᱛᱟᱣᱟ, ᱚᱱᱟ ᱫᱚ ᱴᱷᱤᱠ ᱫᱚ ᱵᱟᱝ ᱠᱟᱱᱟ᱾ ᱮᱜᱟᱹᱲ ᱵᱮᱜᱟᱹᱲ ᱟᱵᱚ ᱛᱟᱞᱟᱨᱮ ᱤᱭᱩᱱᱤᱴᱤ ᱵᱟᱝ ᱛᱟᱦᱮᱱ ᱠᱷᱟᱱ, ᱚᱱᱟ ᱫᱚ ᱢᱤᱫᱴᱮᱱ ᱨᱚᱝ ᱢᱮᱥᱮᱡᱽ ᱪᱟᱞᱟᱜᱼᱟ, ᱥᱚᱨᱠᱟᱨ ᱴᱷᱮᱱ ᱦᱚᱸ ᱨᱚᱝ ᱢᱮᱥᱮᱡᱽ ᱪᱟᱞᱟᱜᱼᱟ ᱡᱮ ᱟᱠᱚᱣᱟᱜ ᱯᱚᱨᱚᱵᱽ ᱵᱤᱥᱚᱭ ᱛᱮ ᱟᱠᱚ ᱜᱮ ᱵᱟᱠᱚ ᱵᱟᱲᱟᱭᱟ ᱢᱮᱱᱛᱮ᱾ ᱛᱚ ᱱᱚᱣᱟ ᱠᱟᱨᱚᱱ ᱛᱮ ᱤᱧ ᱫᱚ ᱱᱤᱭᱟᱹ ᱜᱤᱧ ᱟᱦ্ᱵᱟᱱᱟ ᱡᱮ ᱵᱤᱥᱮᱥ ᱠᱟᱭᱛᱮ ᱚᱠᱚᱭ ᱠᱚ ᱱᱚᱣᱟ ᱥᱚᱢᱟᱡᱽ ᱯᱟᱦᱴᱟ ᱨᱮᱱ ᱚᱠᱚᱭ ᱠᱚ ᱟᱹᱭᱩᱨ ᱠᱚ ᱠᱟᱱᱟ ᱠᱚ, ᱜᱟᱹᱠᱷᱩᱲ ᱟᱹᱭᱩᱨᱤᱭᱟᱹ ᱠᱚ ᱢᱮᱱᱟᱜ ᱠᱚᱣᱟ ᱜᱚᱴᱟ ᱵᱷᱟᱨᱚᱛ ᱫᱤᱥᱚᱢ ᱨᱮᱱ, ᱮᱠᱮᱱ ᱟᱥᱟᱢ ᱫᱤᱥᱚᱢ ᱨᱮᱱ ᱫᱚ ᱵᱟᱝ, ᱩᱱᱠᱩ ᱠᱚᱧ ᱱᱮᱦᱚᱨ ᱠᱚᱣᱟ ᱡᱮ ᱢᱤᱫᱴᱮᱱ ᱯᱞᱟᱴᱯᱷᱚᱨᱢ ᱨᱮ ᱡᱮᱢᱚᱱ ᱵᱚᱱ ᱫᱩᱲᱩᱵᱚᱜ ᱢᱟ, ᱜᱟᱯᱟᱞᱢᱟᱨᱟᱣ ᱛᱟᱞᱟᱛᱮ ᱡᱮ ᱚᱠᱟᱴᱟᱜ ᱫᱚ ᱴᱷᱤᱠ ᱱᱤᱨᱤᱠ ᱢᱤᱫᱴᱮᱱ ᱫᱤᱱ ᱛᱟᱹᱨᱤᱠᱷ ᱡᱮᱢᱚᱱ ᱵᱚᱱ ᱴᱷᱤᱠ ᱫᱟᱲᱮᱭᱟᱜ ᱢᱟ, ᱱᱚᱣᱟ ᱱᱤᱭᱮᱛᱮ ᱟᱵᱚ ᱛᱟᱞᱟᱨᱮ ᱡᱮᱢᱚᱱ ᱡᱟᱦᱟᱱ ᱠᱷᱟᱹᱯᱟᱹᱨᱤᱭᱟᱹᱣ ᱡᱮᱢᱚᱱ ᱵᱟᱝ ᱦᱩᱭᱩᱜᱚᱜ, ᱤᱱᱟᱹᱜᱮ ᱢᱤᱫᱴᱮᱱ ᱱᱮᱦᱚᱨ ᱡᱚᱝ ᱥᱮ ᱟᱨᱡᱤ ᱢᱤᱫᱴᱮᱱ ᱤᱧ ᱫᱚᱦᱚᱭᱮᱫ ᱠᱟᱱᱟ᱾ ᱟᱨ ᱱᱚᱣᱟ ᱜᱟᱯᱟᱞᱢᱟᱨᱟᱣ ᱥᱟᱞᱟᱜ ᱛᱮ ᱡᱟᱦᱟᱱᱟᱜ ᱜᱮ ᱯᱨᱚᱵᱞᱮᱢ ᱥᱚᱢᱚᱥᱥᱟ ᱥᱚᱢᱟᱫᱷᱟᱱ ᱫᱟᱲᱮᱭᱟᱜᱼᱟ᱾ ᱚᱱᱟᱛᱮᱧ ᱱᱮᱦᱚᱨ ᱵᱚᱱᱟ ᱡᱮ ᱟᱯᱟᱱ ᱟᱹᱯᱤᱱ ᱡᱮ ᱡᱟᱹᱛ ᱢᱟᱵᱚᱱ ᱢᱤᱫ ᱡᱟᱹᱛ ᱠᱟᱱ, ᱢᱮᱱᱠᱷᱟᱱ ᱛᱤᱦᱤᱧ ᱥᱟᱶᱛᱟ ᱦᱤᱥᱟᱹᱵ ᱛᱮ ᱟᱵᱚᱭ ᱵᱷᱮᱜᱟᱨᱮᱫ ᱵᱚᱱ ᱠᱟᱱ, ᱚᱱᱟ ᱫᱚ ᱴᱷᱤᱠ ᱫᱚ ᱵᱟᱝ ᱠᱟᱱᱟ, ᱥᱮ ᱢᱚᱡᱽ ᱢᱤᱫᱴᱮᱱ ᱢᱮᱥᱮᱡᱽ ᱵᱟᱝ ᱪᱟᱞᱟᱜ ᱠᱟᱱᱟ᱾ ᱡᱟᱹᱛᱟᱜ ᱥᱟᱨᱛᱷᱚ ᱠᱷᱟᱹᱛᱤᱨ ᱛᱮ ᱟᱵᱚ ᱢᱤᱫᱴᱮᱱ ᱯᱞᱟᱴᱯᱷᱚᱨᱢ ᱨᱮ ᱫᱩᱲᱩᱵᱚᱜ ᱡᱟᱹᱨᱩᱲ ᱛᱟᱵᱚᱱᱟ, ᱢᱤᱫᱴᱮᱱ ᱜᱟᱯᱟᱞᱢᱟᱨᱟᱣ ᱡᱟᱹᱨᱩᱲ ᱛᱟᱵᱚᱱᱟ, ᱱᱚᱣᱟ ᱠᱚ ᱴᱷᱤᱠ ᱡᱟᱹᱨᱩᱲ ᱛᱟᱵᱚᱱᱟ᱾ ᱱᱤᱭᱟᱹ ᱜᱮ ᱟᱦ্ᱵᱟᱱ ᱤᱧ ᱫᱚᱦᱚᱭᱮᱫ ᱠᱟᱱᱟ᱾ ᱱᱚᱣᱟ ᱨᱮᱭᱟᱜ ᱵᱮᱵᱚᱥᱛᱷᱟ ᱫᱚ ᱱᱚᱣᱟ, ᱢᱟᱱᱮ, ᱵᱤᱥᱮᱥ ᱠᱟᱛᱮᱧ ᱢᱮᱱ ᱠᱮᱭᱟ, ᱤᱧ ᱥᱮᱱ ᱠᱷᱚᱱ ᱫᱚᱧ ᱯᱩᱥᱴᱟᱹᱣ ᱜᱮᱭᱟ ᱱᱚᱣᱟ ᱵᱤᱥᱚᱭ ᱛᱮ᱾ ᱠᱟᱨᱚᱱ ᱱᱚᱣᱟ ᱵᱤᱴᱤᱟᱨ ᱨᱮᱱ ᱚᱠᱚᱭᱴᱟᱜ ᱪᱤᱯ ᱢᱚᱦᱟᱥᱚᱭ ᱠᱟᱱᱟᱭ, ᱯᱨᱚᱢᱳᱫ ᱵᱚᱲᱚ ᱢᱚᱦᱟᱥᱚᱭ, ᱱᱩᱭ ᱥᱟᱶᱛᱮ ᱟᱭᱢᱟ ᱫᱷᱟᱣ, ᱢᱤᱫ ᱫᱷᱟᱣ ᱫᱚ ᱵᱟᱝ, ᱟᱭᱢᱟ ᱫᱷᱟᱣ ᱜᱮ ᱱᱚᱣᱟ ᱵᱤᱥᱚᱭ ᱛᱮ ᱜᱟᱯᱟᱞᱢᱟᱨᱟᱣ ᱦᱩᱭ ᱠᱟᱱᱟ ᱡᱮ ᱟᱞᱮᱨᱮᱱ ᱦᱚᱲ ᱦᱚᱯᱚᱱ ᱠᱚ ᱚᱠᱚᱭ ᱠᱚ ᱛᱮᱦᱮᱧ ᱵᱤᱨ ᱦᱟᱥᱟ ᱨᱮᱠᱚ ᱛᱟᱦᱮᱱ ᱠᱟᱱ, ᱩᱱᱠᱩ ᱠᱚ ᱴᱷᱮᱱ ᱚᱠᱟ ᱠᱚ ᱰᱚᱠᱩᱢᱮᱱᱴ ᱛᱟᱦᱮᱸ ᱠᱟᱱ, ᱯᱟᱹᱦᱤᱞ ᱠᱟᱛᱷᱟ ᱫᱚ ᱦᱩᱭᱱᱟ ᱡᱮ ᱟᱵᱚᱣᱟᱜ 96-98 ᱨᱮ ᱚᱠᱟᱴᱟᱜ ᱫᱚ ᱢᱤᱫᱴᱮᱱ ᱨᱟᱭᱚᱴ ᱦᱩᱭᱮᱱ ᱥᱮ ᱱᱚᱰᱮ ᱢᱤᱫᱴᱮᱱ ᱵᱷᱟᱭᱞᱮᱱᱥ ᱦᱩᱭᱮᱱ, ᱚᱱᱟ ᱨᱟᱭᱚᱴ ᱨᱮ ᱥᱮ ᱵᱷᱟᱭᱞᱮᱱᱥ ᱨᱮ ᱟᱹᱰᱤ ᱟᱭᱢᱟ ᱦᱚᱲ ᱜᱮ ᱟᱠᱚᱣᱟᱜ ᱰᱚᱠᱩᱢᱮᱱᱴᱥ ᱠᱚ ᱟᱫ ᱠᱮᱫᱟ ᱥᱮ ᱟᱭᱢᱟ ᱦᱚᱲᱟᱜ ᱡᱮᱨᱮᱫ ᱮᱱᱟ᱾ ᱛᱮᱦᱮᱧ ᱚᱱᱟ ᱠᱚ ᱧᱟᱢ ᱨᱩᱣᱟᱹᱲ ᱫᱚ ᱟᱹᱰᱤ ᱠᱚᱴᱷᱤᱱ ᱵᱤᱥᱚᱭ ᱠᱟᱱᱟ ᱥᱮ ᱟᱹᱰᱤ ᱢᱩᱥᱠᱤᱞ ᱵᱤᱥᱚᱭ ᱠᱟᱱᱟ᱾ ᱛᱚ ᱱᱚᱣᱟ ᱠᱚ ᱩᱱᱤ ᱢᱮᱱ ᱞᱮᱫᱟ ᱡᱮ ᱠᱚᱱᱥᱤᱰᱟᱨ ᱦᱩᱭᱩᱜᱼᱟ ᱱᱚᱣᱟ ᱫᱚ, ᱦᱮᱸ, ᱯᱷᱚᱨᱮᱥᱴ ᱨᱟᱭᱤᱴᱥ ᱮᱠᱴ ᱞᱮᱠᱟᱛᱮ, ᱯᱷᱚᱨᱮᱥᱴ ᱨᱟᱭᱤᱴᱥ ᱚᱠᱟᱴᱟᱜ ᱮᱠᱴ ᱠᱟᱱ, ᱚᱱᱟ ᱞᱮᱠᱟᱛᱮ ᱫᱚ ᱵᱚᱞᱮ ᱵᱤᱥᱮᱥ ᱠᱟᱭᱛᱮ ᱯᱷᱚᱨᱮᱥᱴ ᱴᱨᱟᱰᱤᱥᱚᱱᱟᱞ ᱯᱷᱚᱨᱮᱥᱴ ᱰᱩᱭᱮᱞᱟᱨᱥ ᱚᱠᱚᱭ ᱠᱚ ᱢᱮᱛᱟᱣ ᱠᱚ ᱠᱟᱱ, TFD, ᱩᱱᱠᱩ ᱫᱚ ᱛᱷᱨᱤ ᱡᱮᱱᱟᱨᱮᱥᱚᱱ ᱠᱚᱢ ᱥᱮ ᱠᱚᱢ ᱚᱱᱟ ᱡᱟᱭᱜᱟ ᱨᱮ ᱛᱟᱦᱮᱱ ᱦᱩᱭᱩᱜ ᱛᱟᱠᱚᱣᱟ, ᱚᱱᱟ ᱨᱮᱭᱟᱜ ᱯᱨᱚᱢᱟᱱ ᱯᱚᱛᱨᱚ ᱩᱫᱩᱜ ᱦᱩᱭᱩᱜ ᱛᱟᱠᱚᱣᱟ᱾ ᱚᱱᱟ ᱫᱚ ᱯᱷᱚᱨᱮᱥᱴ ᱨᱟᱭᱤᱴᱥ ᱮᱠᱴ ᱮ ᱢᱮᱱᱮᱫ ᱠᱟᱱᱟ, ᱚᱱᱟ ᱫᱚ ᱱᱤᱭᱚᱢ ᱨᱮᱭᱟᱜ ᱠᱟᱛᱷᱟ ᱠᱟᱱᱟ, ᱚᱱᱟ ᱠᱚ ᱢᱮᱱᱮᱫ ᱠᱟᱱᱟ᱾ ᱢᱮᱱᱠᱷᱟᱱ ᱛᱮᱦᱮᱧ ᱚᱱᱟ ᱱᱤᱭᱚᱢ ᱨᱮᱭᱟᱜ ᱠᱟᱛᱷᱟ ᱢᱟ ᱠᱟᱱ ᱜᱮ, ᱚᱱᱟ ᱢᱟᱵᱚᱱ ᱦᱮᱸ ᱠᱟᱱ ᱜᱮ, ᱢᱮᱱᱠᱷᱟᱱ ᱠᱟᱛᱷᱟ ᱫᱚ ᱦᱩᱭᱱᱟ ᱛᱮᱦᱮᱧ ᱟᱵᱚᱣᱟᱜ ᱚᱠᱟᱴᱟᱜ ᱱᱚᱰᱮ ᱯᱚᱨᱤᱥᱛᱷᱤᱛᱤ ᱦᱩᱭ ᱞᱮᱱ, ᱵᱤᱥᱮᱥ ᱠᱟᱭᱛᱮ ᱚᱱᱟ ᱯᱚᱨᱤᱥᱛᱷᱤᱛᱤ ᱥᱮᱫ ᱵᱮᱸᱜᱮᱫ ᱠᱟᱛᱮ ᱢᱤᱫᱴᱮᱱ ᱠᱚᱱᱥᱤᱰᱟᱨ ᱵᱤᱥᱮᱥ ᱠᱟᱭᱛᱮ ᱟᱵᱚ ᱦᱚᱲ ᱦᱚᱯᱚᱱ ᱞᱟᱹᱜᱤᱫ ᱛᱮ ᱦᱩᱭᱩᱜ ᱡᱟᱹᱨᱩᱲᱟ᱾ ᱟᱨ ᱚᱱᱟ ᱠᱚᱱᱥᱤᱰᱟᱨ ᱫᱚ ᱵᱤᱥᱮᱥ ᱠᱟᱭᱛᱮ ᱚᱠᱟᱴᱟᱜ ᱫᱚ ᱵᱚᱱ ᱢᱮᱱ ᱠᱮᱭᱟ, ᱚᱠᱟᱴᱟᱜ ᱫᱚ NRC ᱦᱩᱭᱮᱱ, ᱩᱱ ᱥᱚᱢᱚᱭ ᱢᱤᱫᱴᱮᱱ ᱯᱨᱚᱢᱟᱱ ᱧᱟᱢ ᱮᱱᱟ᱾ ᱚᱱᱟ ᱯᱨᱚᱢᱟᱱ ᱫᱚ ᱱᱚᱣᱟ ᱜᱮ ᱦᱩᱭᱱᱟ ᱡᱮ ᱟᱵᱚ ᱦᱚᱲ ᱦᱚᱯᱚᱱ ᱫᱚ ᱵᱤᱥᱮᱥ ᱠᱟᱭᱛᱮ OI ᱢᱮᱱᱛᱮ ᱠᱚ ᱯᱚᱨᱤᱪᱚᱭ ᱠᱚ ᱮᱢᱟᱜ ᱵᱚᱱᱟ ᱟᱥᱟᱢ ᱫᱤᱥᱚᱢ ᱨᱮᱦᱚᱸ᱾ OI ᱫᱚ ᱦᱩᱭᱱᱟ ᱚᱨᱤᱡᱤᱱᱟᱞ ᱤᱱᱦᱮᱵᱤᱴᱮᱱᱴᱥ᱾ ᱛᱚ ᱚᱨᱤᱡᱤᱱᱟᱞ ᱤᱱᱦᱮᱵᱤᱴᱮᱱᱴᱥ ᱠᱟᱱ ᱠᱷᱟᱡ ᱫᱚᱵᱚᱱ ᱟᱵᱚᱣᱟᱜ ᱱᱚᱰᱮ ᱟᱵᱚ ᱪᱮᱛᱟᱱ ᱨᱮ ᱡᱟᱦᱟᱱ ᱯᱨᱚᱥᱱᱚ ᱵᱟᱝ ᱨᱟᱠᱟᱵ ᱡᱟᱹᱨᱩᱲᱟ᱾ ᱟᱨ ᱚᱱᱟ ᱠᱟᱨᱚᱱ ᱛᱮᱜᱮ ᱵᱤᱥᱮᱥ ᱠᱟᱭᱛᱮ ᱯᱨᱚᱢᱳᱫ ᱵᱚᱲᱚ ᱢᱚᱦᱟᱥᱚᱭ ᱥᱟᱶᱛᱮ ᱱᱚᱣᱟ ᱜᱟᱯᱟᱞᱢᱟᱨᱟᱣ ᱦᱩᱭ ᱞᱮᱱᱟ᱾ ᱟᱨ ᱩᱱᱤ ᱥᱮᱱ ᱠᱷᱚᱱ, ᱟᱡ ᱥᱮᱱ ᱠᱷᱚᱱ ᱦᱚᱸᱭ ᱢᱮᱱ ᱞᱮᱫᱟ ᱱᱚᱣᱟ ᱫᱚ ᱵᱤᱥᱮᱥ ᱠᱟᱭᱛᱮ ᱟᱯᱮ ᱦᱚᱲ ᱦᱚᱯᱚᱱ ᱞᱟᱹᱜᱤᱫ ᱫᱚ ᱱᱚᱣᱟ ᱨᱮᱭᱟᱜ ᱠᱚᱱᱥᱤᱰᱟᱨᱮᱥᱚᱱ ᱦᱩᱭᱩᱜ ᱡᱟᱹᱨᱩᱲᱟ᱾ ᱛᱚ ᱱᱚᱣᱟ ᱠᱟᱛᱷᱟ ᱢᱤᱫᱴᱮᱱ ᱟᱥ ᱤᱧ ᱫᱚᱦᱚᱭᱮᱫ ᱠᱟᱱᱟ, ᱟᱹᱰᱤ ᱩᱥᱟᱹᱨᱟ ᱜᱮ ᱪᱮᱛᱟᱱ ᱢᱚᱦᱚᱞ ᱨᱮᱦᱚᱸ ᱱᱚᱣᱟ ᱟᱞᱳᱪᱚᱱᱟᱜᱼᱟ ᱥᱮ ᱢᱤᱫᱴᱮᱱ ᱜᱟᱯᱟᱞᱢᱟᱨᱟᱣ ᱞᱟᱦᱟᱜᱼᱟ᱾ ᱟᱨ ᱱᱚᱣᱟ ᱫᱚ ᱢᱤᱫᱴᱮᱱ ᱠᱚ ᱯᱟᱥ ᱞᱮᱠᱷᱟᱱ ᱜᱟᱯᱟᱞᱢᱟᱨᱟᱣ ᱨᱮ ᱯᱟᱨᱞᱤᱭᱟᱢᱮᱱᱴ ᱨᱮ ᱚᱴᱳᱢᱮᱴᱤᱠᱞᱤ, ᱡᱮᱦᱮᱛᱩ ᱱᱚᱣᱟ ᱥᱮᱱᱴᱨᱟᱞ ᱜᱚᱵᱷᱢᱮᱱᱴ ᱟᱜ ᱵᱤᱥᱚᱭ ᱠᱟᱱᱟ, ᱚᱠᱟᱴᱟᱜ ᱯᱷᱚᱨᱮᱥᱴ ᱨᱟᱭᱤᱴᱥ ᱮᱠᱴ ᱠᱟᱱ, ᱱᱚᱣᱟ ᱫᱚ BTC government ᱟᱜ ᱦᱚᱸ ᱵᱟᱝ ᱠᱟᱱᱟ, ᱟᱥᱟᱢ ᱥᱚᱨᱠᱟᱨᱟᱜ ᱦᱚᱸ ᱵᱟᱝ ᱠᱟᱱᱟ, ᱠᱮᱱᱫᱨᱤᱭᱚ ᱥᱚᱨᱠᱟᱨᱟᱜ ᱵᱤᱥᱚᱭ ᱠᱟᱱᱟ᱾ ᱛᱚ ᱡᱟᱹᱨᱩᱲ ᱜᱮ ᱚᱸᱰᱮ ᱱᱚᱣᱟ ᱜᱟᱯᱟᱞᱢᱟᱨᱟᱣ ᱩᱛᱛᱷᱟᱯᱚᱱ ᱞᱮᱱᱠᱷᱟᱱ ᱟᱨ ᱱᱚᱣᱟ ᱨᱮᱭᱟᱜ ᱵᱤᱥᱚᱭ ᱛᱮ ᱜᱟᱯᱟᱞᱢᱟᱨᱟᱣ ᱨᱟᱠᱟᱵ ᱞᱮᱱᱠᱷᱟᱱ ᱢᱤᱫᱴᱮᱱ ᱠᱚᱱᱥᱤᱰᱟᱨᱮᱥᱚᱱ ᱟᱵᱚ ᱦᱚᱲ ᱦᱚᱯᱚᱱ ᱞᱟᱹᱜᱤᱫ ᱵᱚᱱ ᱧᱟᱢᱟ ᱢᱮᱱᱛᱮ ᱯᱟᱹᱛᱭᱟᱹᱣ ᱦᱤᱡᱩᱜ ᱢᱮᱥᱮ ᱯᱮᱲᱟ ᱠᱟᱛᱮ ᱥᱚᱢᱟᱡᱽ ᱨᱮᱱᱟᱝ ᱠᱷᱮᱞᱳᱰᱟ, ᱥᱟᱱᱟᱢ ᱥᱳᱱᱟ ᱥᱟᱱᱛᱟᱲ ᱥᱚᱢᱟᱡᱽ ᱥᱩᱥᱟᱹᱨᱟ᱾ ᱧᱮᱞᱚᱜ ᱛᱟᱢᱟ᱾ ᱱᱟᱥᱤᱵ ᱨᱮ ᱢᱮᱱᱟᱜ ᱛᱟᱢᱟ ᱫᱟᱫᱟ ᱥᱟᱱᱛᱟᱲ ᱞᱟᱹᱜᱤᱫ ᱥᱳᱱᱟ ᱥᱟᱱᱛᱟᱲ ᱥᱚᱢᱟᱡᱽ ᱥᱳᱱᱟ ᱥᱟᱱᱛᱟᱲ ᱥᱚᱢᱟᱡᱽ ᱥᱳᱱᱟ ᱥᱟᱱᱛᱟᱲ ᱥᱚᱢᱟᱡᱽ ᱥᱳᱱᱟ ᱥᱟᱱᱛᱟᱲ ᱚᱱᱟᱛᱮᱧ ᱢᱮᱱᱟ, ᱟᱵᱚᱣᱟᱜ ᱡᱟᱹᱛᱤ, ᱟᱵᱚᱣᱟᱜ ᱟᱹᱨᱤᱪᱟᱹᱞᱤ, ᱟᱵᱚᱣᱟᱜ ᱥᱚᱢᱟᱡᱽ᱾